ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ ᱤᱧᱟᱹᱜ ᱱᱚᱣᱟ ᱵᱩᱡᱽ ᱵᱷᱤᱰᱤᱭᱳ ᱤᱭᱩᱴᱩᱵᱽ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱫᱚᱧ ᱵᱟᱲᱟᱭ ᱦᱚᱪᱚ ᱯᱮᱭᱟ ᱡᱮ ᱵᱚᱞᱮ ᱟᱵᱚᱣᱟᱜ ᱥᱟᱱᱛᱟᱞ ᱯᱟᱨᱜᱟᱱᱟ ᱨᱮᱱᱟᱜ, ᱥᱟᱱᱛᱟᱞ ᱥᱚᱢᱟᱡᱽ ᱨᱮᱱᱟᱜ ᱡᱮ ᱡᱟᱦᱟᱸ ᱚᱛ ᱦᱟᱥᱟ ᱢᱮᱱᱟᱜᱼᱟ, ᱱᱚᱣᱟ ᱚᱛ ᱦᱟᱥᱟ ᱱᱚᱝᱠᱟ ᱫᱚᱠᱷᱚᱞ ᱠᱟᱛᱮ, ᱡᱚᱵᱚᱨᱡᱚᱥᱛᱤ ᱨᱮᱡ ᱠᱟᱛᱮ ᱡᱚᱞᱦᱟ ᱡᱟᱹᱛ ᱱᱟᱦᱟᱜ ᱠᱚᱵᱚᱨᱥᱛᱷᱟᱱ ᱠᱚ ᱵᱮᱱᱟᱣᱮᱫ ᱠᱟᱱᱟ᱾ ᱦᱮᱸ ᱜᱟᱛᱮ, ᱡᱚᱞᱦᱟ ᱡᱟᱹᱛ ᱠᱚᱵᱚᱨᱥᱛᱷᱟᱱ ᱠᱚ ᱵᱮᱱᱟᱣᱮᱫ ᱠᱟᱱᱟ, ᱡᱟᱦᱟᱸ ᱫᱚ ᱟᱵᱚᱣᱟᱜ ᱚᱛ ᱦᱟᱥᱟ ᱢᱮᱱᱟᱜᱼᱟ, ᱡᱟᱦᱟᱸ ᱫᱚ ᱟᱵᱚ ᱵᱚᱱ ᱵᱟᱲᱟᱭ ᱜᱮᱭᱟ ᱡᱮ ᱡᱷᱟᱲᱠᱷᱚᱸᱰ ᱯᱚᱱᱚᱛ ᱨᱮ ᱡᱮ ᱵᱚᱞᱮ ᱟᱵᱚ ᱥᱟᱱᱛᱟᱲ ᱠᱚᱣᱟᱜ ᱡᱟᱢᱤᱱ ᱢᱮᱱᱟᱜᱼᱟ, ᱡᱟᱦᱟᱸ ᱚᱛ ᱦᱟᱥᱟ ᱢᱮᱱᱟᱜᱼᱟ, ᱮᱴᱟᱜ ᱜᱮᱨ ᱡᱟᱹᱛ ᱴᱷᱮᱱ ᱟᱹᱠᱷᱨᱤᱧ ᱥᱮ ᱠᱤᱨᱤᱧ ᱦᱟᱛᱟᱣ ᱫᱚ ᱵᱟᱝᱜᱮ ᱪᱟᱞᱟᱜᱼᱟ᱾ ᱟᱵᱚ ᱢᱚᱡᱽ ᱛᱮᱜᱮ ᱵᱚᱱ ᱵᱟᱲᱟᱭᱟ᱾ ᱢᱮᱱᱠᱷᱟᱱ ᱱᱚᱣᱟ ᱟᱭᱤᱱ ᱛᱟᱦᱮᱱ ᱛᱩᱞᱩᱡ, ᱟᱠᱥᱯᱤᱴᱤ ᱮᱠᱴ ᱛᱟᱦᱮᱱ ᱛᱩᱞᱩᱡ, ᱢᱮᱱᱠᱷᱟᱱ ᱜᱟᱛᱮ ᱠᱚ, ᱱᱩᱠᱩ ᱡᱚᱞᱦᱟ ᱤᱱᱟᱹᱜ ᱜᱮ ᱥᱟᱦᱚᱥ ᱵᱟᱲᱦᱟᱣᱮᱱ ᱛᱟᱠᱚᱣᱟ, ᱫᱟᱯᱚᱴ ᱵᱟᱲᱦᱟᱣᱮᱱ ᱛᱟᱠᱚᱣᱟ᱾ ᱱᱟᱦᱟᱜ ᱟᱵᱚ ᱥᱟᱱᱛᱟᱞ ᱯᱟᱨᱜᱟᱱᱟ ᱨᱮ ᱵᱚᱥᱚᱵᱟᱥ ᱠᱟᱛᱮ ᱟᱨ ᱛᱟᱦᱮᱸ ᱠᱟᱛᱮ, ᱵᱟᱨᱦᱮ ᱠᱷᱚᱡ ᱦᱮᱡ ᱠᱟᱛᱮ ᱱᱟᱦᱟᱜ ᱟᱵᱚᱣᱟᱜ ᱡᱩᱢᱤ ᱡᱚᱢᱟ ᱡᱟᱦᱟᱸ ᱠᱟᱱᱟ, ᱚᱛ ᱦᱟᱥᱟ ᱡᱟᱦᱟᱸ ᱠᱟᱱᱟ, ᱟᱵᱚ ᱨᱮᱡ ᱠᱟᱛᱮ ᱱᱟᱦᱟᱜ ᱠᱚᱵᱚᱨᱥᱛᱷᱟᱱ ᱠᱚ ᱵᱮᱱᱟᱣᱮᱫ ᱠᱟᱱᱟ᱾ ᱦᱮᱸ ᱜᱟᱛᱮ, ᱡᱟᱦᱟᱸ ᱫᱚ ᱟᱵᱚ ᱵᱚᱱ ᱢᱮᱛᱟᱜ ᱠᱟᱱᱟ ᱛᱚᱯᱟ ᱴᱟᱺᱰᱤ, ᱡᱟᱦᱟᱸ ᱫᱚ ᱦᱚᱲ ᱵᱚᱱ ᱛᱚᱯᱟ ᱵᱟᱲᱟ ᱠᱚᱣᱟ, ᱚᱱᱟ ᱡᱟᱭᱜᱟ ᱠᱚ ᱵᱮᱱᱟᱣᱮᱫ ᱠᱟᱱᱟ ᱟᱨ ᱡᱚᱵᱚᱨᱡᱚᱥᱛᱤ ᱵᱷᱟᱵᱮ ᱵᱟᱣᱩᱱᱰᱟᱨᱤ ᱠᱚ ᱠᱚᱨᱟᱣᱮᱫ ᱠᱟᱱᱟ᱾ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱞᱟᱹᱭ ᱟᱵᱚᱱᱟ ᱜᱟᱛᱮ, ᱡᱮ ᱵᱚᱞᱮ ᱱᱚᱣᱟ ᱚᱠᱟ ᱨᱮᱱᱟᱜ ᱜᱷᱚᱴᱚᱱᱟ ᱠᱟᱱᱟ, ᱱᱚᱣᱟ ᱡᱟᱦᱟᱸᱧ ᱞᱟᱹᱭᱮᱫ ᱠᱟᱱᱟ ᱚᱠᱟ ᱨᱮᱱᱟᱜ ᱜᱷᱚᱴᱚᱱᱟ ᱠᱟᱱᱟ ᱟᱨ ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱜ ᱠᱟᱱᱟ, ᱤᱧ ᱡᱚᱛᱚᱧ ᱞᱟᱹᱭᱮᱫ ᱠᱟᱱᱟ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱵᱷᱤᱰᱤᱭᱳ ᱨᱮ ᱪᱮᱫ ᱤᱧ ᱢᱮᱱᱫᱟ, ᱴᱷᱤᱠ ᱜᱮᱭᱟ? ᱛᱚ ᱪᱚᱞᱚ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱟᱦᱟᱸ ᱞᱮᱠᱟᱧ ᱞᱟᱹᱭ ᱦᱚᱪᱚ ᱠᱮᱫᱟ ᱯᱟᱹᱦᱤᱞ ᱨᱮ, ᱡᱮ ᱵᱚᱞᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱚᱛ ᱦᱟᱥᱟ ᱡᱟᱢᱤᱱ ᱡᱟᱦᱟᱸ ᱠᱟᱱᱟ, ᱱᱟᱦᱟᱜ ᱠᱚ ᱨᱮᱡ ᱮᱫ ᱵᱚᱱᱟ ᱡᱚᱞᱦᱟ ᱢᱩᱥᱞᱟᱹ᱾ ᱛᱚ ᱱᱩᱠᱩ ᱨᱮᱡ ᱠᱟᱛᱮ ᱟᱵᱚᱣᱟᱜ ᱡᱟᱭᱜᱟ ᱨᱮ ᱠᱚᱵᱚᱨᱥᱛᱷᱟᱱ ᱠᱚ ᱵᱮᱱᱟᱣᱮᱫ ᱠᱟᱱᱟ᱾ ᱦᱮᱸ ᱜᱟᱛᱮ ᱠᱚ, ᱚᱲᱟᱜ ᱫᱩᱣᱟᱹᱨ ᱢᱟᱠᱚ ᱵᱮᱱᱟᱣᱮᱫ ᱠᱟᱱ ᱜᱮ, ᱥᱟᱶᱛᱮ ᱟᱨᱦᱚᱸ ᱠᱚᱵᱚᱨᱥᱛᱷᱟᱱ ᱦᱚᱸᱠᱚ ᱵᱮᱱᱟᱣᱮᱫ ᱠᱟᱱᱟ᱾ ᱴᱷᱤᱠ ᱱᱚᱝᱠᱟ ᱜᱮ ᱢᱤᱫᱴᱮᱡ ᱟᱵᱚᱨᱮᱱ ᱵᱚᱭᱦᱟ ᱥᱚᱸᱜᱮ ᱱᱚᱝᱠᱟ ᱜᱷᱚᱴᱚᱱᱟ ᱜᱷᱚᱴᱟᱣ ᱠᱟᱱᱟ᱾ ᱦᱟᱞ ᱯᱷᱤᱞᱦᱟᱞ ᱨᱮ ᱵᱷᱤᱰᱤᱭᱳ ᱱᱚᱝᱠᱟ ᱧᱮᱞᱚᱜᱚᱜ ᱠᱟᱱᱟ, ᱥᱮ ᱞᱟᱦᱟ ᱢᱟᱪᱷᱟ ᱧᱚᱜ ᱦᱚᱸᱧ ᱧᱮᱞ ᱞᱮᱫ ᱯᱮᱭᱟ, ᱢᱮᱱᱠᱷᱟᱱ ᱡᱟᱦᱟᱸ ᱱᱚᱣᱟ ᱵᱷᱤᱰᱤᱭᱳᱧ ᱩᱫᱩᱜ ᱟᱵᱚᱱᱟ ᱱᱟᱦᱟᱜ, ᱱᱚᱣᱟ ᱵᱷᱤᱰᱤᱭᱳ ᱫᱚ ᱱᱟᱦᱟᱜ ᱠᱟᱱᱟ 4 ᱛᱟᱹᱨᱤᱠᱷ ᱦᱤᱞᱳᱜ ᱨᱮᱱᱟᱜ ᱜᱷᱚᱴᱚᱱᱟ ᱠᱟᱱᱟ, ᱱᱚᱣᱟ ᱡᱟᱦᱟᱸᱧ ᱞᱟᱹᱭᱮᱫ ᱠᱟᱱᱟ, ᱴᱷᱤᱠ ᱜᱮᱭᱟ᱾ ᱢᱮᱱᱠᱷᱟᱱ ᱜᱟᱛᱮ ᱠᱚ, ᱱᱚᱣᱟ ᱵᱷᱤᱰᱤᱭᱳ ᱟᱵᱚ ᱴᱷᱮᱱ ᱥᱮᱴᱮᱨᱚᱜ ᱛᱮ ᱛᱷᱚᱲᱟ ᱥᱚᱢᱚᱭ ᱞᱟᱜᱟᱣ ᱮᱱᱟ, ᱚᱱᱟ ᱠᱟᱨᱚᱱ ᱛᱮ ᱤᱠᱟᱹᱧ ᱠᱷᱚᱡᱚᱜ ᱠᱟᱱᱟ᱾ ᱛᱚ ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱵᱚᱞᱮ ᱱᱚᱣᱟ ᱡᱟᱦᱟᱸ ᱜᱷᱚᱴᱚᱱᱟᱧ ᱞᱟᱹᱭᱮᱫ ᱠᱟᱱᱟ ᱜᱟᱛᱮ ᱠᱚ, ᱱᱚᱣᱟ ᱜᱷᱚᱴᱚᱱᱟ ᱫᱚ ᱠᱟᱱᱟ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱵᱳᱨᱤᱭᱳ ᱯᱨᱚᱠᱷᱚᱸᱰ ᱨᱮᱱᱟᱜ, ᱴᱷᱤᱠ ᱜᱮᱭᱟ᱾ ᱡᱷᱟᱲᱠᱷᱚᱸᱰ ᱯᱚᱱᱚᱛ ᱨᱮᱱᱟᱜ ᱵᱳᱨᱤᱭᱳ ᱯᱨᱚᱠᱷᱚᱸᱰ ᱨᱮᱱᱟᱜ ᱱᱚᱣᱟ ᱜᱷᱚᱴᱚᱱᱟ ᱫᱚ ᱠᱟᱱᱟ, ᱴᱷᱤᱠ ᱜᱮᱭᱟ᱾ ᱟᱨ ᱡᱟᱦᱟᱸ ᱩᱱᱤ ᱵᱟᱹᱵᱩ ᱜᱤᱫᱽᱨᱟᱹ ᱥᱮ ᱫᱟᱫᱟ ᱵᱚᱱ ᱢᱮᱱ ᱫᱟᱲᱮᱭᱟᱜᱼᱟ, ᱡᱮ ᱩᱱᱤ ᱚᱸᱰᱮ ᱠᱤᱪᱷᱩ ᱵᱚᱭᱟᱱᱮ ᱮᱢ ᱠᱟᱜᱼᱟ ᱢᱤᱰᱤᱭᱟ ᱥᱟᱢᱟᱝ ᱨᱮ, ᱡᱮ ᱵᱟᱝᱢᱟ ᱵᱚᱞᱮ ᱱᱚᱣᱟ ᱡᱟᱦᱟᱸ ᱵᱟᱣᱩᱱᱰᱟᱨᱤ ᱠᱚ ᱢᱟᱨᱟᱣ ᱮᱫᱟ, ᱵᱟᱣᱩᱱᱰᱟᱨᱤ ᱠᱚ ᱢᱟᱨᱟᱣ ᱮᱫᱟ, ᱚᱱᱟ ᱵᱷᱤᱰᱤᱭᱳ ᱦᱚᱛᱮᱛᱮ ᱟᱵᱚᱭ ᱵᱟᱲᱟᱭ ᱦᱚᱪᱚ ᱵᱚᱱᱟ ᱡᱮ ᱡᱟᱦᱟᱸ ᱵᱷᱤᱰᱤᱭᱳ, ᱡᱟᱦᱟᱸ ᱵᱟᱣᱩᱱᱰᱟᱨᱤ ᱠᱚ ᱢᱟᱨᱟᱣ ᱮᱫᱟ ᱥᱮ ᱠᱚ ᱜᱷᱮᱨᱟᱣᱮᱫ ᱠᱟᱱᱟ ᱟᱭᱟᱜ ᱚᱛ ᱦᱟᱥᱟ ᱡᱟᱢᱤᱱ, ᱚᱱᱟ ᱛᱚᱯᱟ ᱧᱩᱛᱩᱢ ᱵᱟᱠᱷᱨᱟ ᱛᱮ, ᱛᱚᱯᱟ ᱦᱟᱥᱟ ᱧᱩᱛᱩᱢ ᱵᱟᱠᱷᱨᱟ ᱛᱮ ᱩᱱᱠᱩ ᱡᱚᱞᱦᱟ ᱠᱚ ᱵᱟᱣᱩᱱᱰᱟᱨᱤᱭᱮᱫ ᱠᱟᱱᱟ᱾ ᱱᱟᱦᱟᱜ ᱚᱸᱰᱮ ᱜᱮ ᱪᱟᱞᱟᱣ ᱠᱟᱛᱮ ᱱᱟᱦᱟᱜ ᱵᱷᱤᱰᱤᱭᱳ ᱫᱚᱭ ᱥᱩᱴ ᱮᱫ ᱠᱟᱱᱟ ᱥᱮ ᱵᱟᱝ, ᱟᱵᱚᱨᱮᱱ ᱢᱤᱫᱴᱮᱱ ᱥᱳᱥᱟᱞ ᱢᱤᱰᱤᱭᱟ ᱨᱮᱱ ᱵᱚᱭᱦᱟ ᱜᱮ ᱱᱟᱦᱟᱜ ᱩᱱᱤ ᱠᱩᱠᱞᱤ ᱫᱚᱦᱚ ᱠᱟᱜᱼᱟ ᱩᱱᱤ ᱴᱷᱮᱱ, ᱥᱮ ᱩᱱᱤ ᱡᱟᱦᱟᱸᱭ ᱩᱱᱤ ᱵᱟᱹᱵᱩ ᱠᱚᱲᱟ ᱠᱟᱱᱟᱭ ᱥᱮ ᱫᱟᱫᱟ ᱵᱚᱱ ᱢᱮᱱ ᱫᱟᱲᱮᱭᱟᱜᱼᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱦᱮᱢᱪᱟᱸᱫᱽ ᱵᱮᱥᱨᱟ᱾ ᱦᱮᱸ ᱜᱟᱛᱮ ᱠᱚ, ᱦᱮᱢᱪᱟᱸᱫᱽ ᱵᱮᱥᱨᱟ ᱡᱟᱦᱟᱸᱭ ᱵᱟᱹᱵᱩ ᱠᱚᱲᱟ ᱢᱮᱱᱟᱭᱟ, ᱫᱟᱫᱟ ᱢᱮᱱᱟᱭᱟ, ᱛᱚ ᱩᱱᱤᱭᱟᱜ ᱠᱤᱪᱷᱩ ᱵᱚᱭᱟᱱ ᱢᱮᱱᱟᱜᱼᱟ᱾ ᱟᱨ ᱥᱟᱶᱛᱮ ᱚᱱᱟ ᱡᱟᱭᱜᱟ ᱚᱠᱟ ᱠᱟᱱᱟ, ᱚᱱᱟ ᱡᱟᱭᱜᱟ ᱦᱚᱸᱵᱚᱱ ᱧᱮᱞ ᱠᱟᱜ ᱞᱮᱜᱮ ᱠᱟᱹᱴᱤᱡ ᱢᱟᱲᱟᱝ, ᱟᱨ ᱵᱟᱝᱠᱷᱟᱱ ᱫᱚ ᱵᱟᱝᱵᱚᱱ ᱵᱩᱡᱷᱟᱹᱣ ᱫᱟᱲᱮᱭᱟᱜᱼᱟ ᱡᱮ ᱥᱳᱥᱟᱞ ᱢᱤᱰᱤᱭᱟ ᱡᱟᱦᱟᱸ ᱢᱮᱱᱟᱜ ᱠᱚᱣᱟ ᱢᱤᱰᱤᱭᱟ ᱥᱟᱢᱟᱝ ᱨᱮ ᱩᱱᱤ ᱵᱚᱭᱟᱱ ᱪᱮᱫ ᱮ ᱢᱮᱱ ᱠᱟᱜᱼᱟ ᱦᱮᱢᱪᱟᱸᱫᱽ ᱦᱮᱢᱵᱨᱚᱢ᱾ ᱟᱨ ᱤᱧ ᱜᱮ ᱦᱮᱢᱪᱟᱸᱫᱽ ᱵᱮᱥᱨᱟ, ᱤᱧ ᱵᱟ ᱧᱩᱛᱩᱢ ᱵᱟᱜᱷᱨᱟᱭ ᱵᱮᱥᱨᱟ, ᱜᱨᱟᱢ ᱜᱤᱞᱦᱟ, ᱯᱳᱥᱴ ᱞᱟᱵᱨᱤ, ᱛᱷᱟᱱᱟ ᱵᱟᱨᱦᱮᱴ, ᱡᱮᱞᱟ ᱥᱟᱦᱮᱵᱽᱜᱚᱸᱡᱽ᱾ ᱟᱨ ᱱᱚᱣᱟ ᱢᱟᱢᱞᱟ ᱫᱚ ᱚᱠᱟ ᱤᱧ ᱢᱟᱨᱟᱝᱵᱟ ᱡᱤᱣᱮᱫ ᱛᱟᱦᱮᱱ ᱠᱟᱱ ᱛᱟᱦᱮᱸᱫ, ᱩᱱ ᱡᱚᱠᱷᱟᱜ ᱱᱚᱣᱟ ᱢᱟ ᱵᱟᱝᱢᱟ ᱵᱚᱞᱮ ᱥᱟᱹᱨᱤᱜᱮ ᱵᱚᱞᱮ ᱩᱱᱤ ᱟᱹᱠᱷᱨᱤᱧ ᱞᱮᱫᱟ ᱟᱞᱮ ᱵᱤᱱᱟᱹ ᱵᱩᱡᱷᱟᱹᱣ ᱠᱟᱛᱮ᱾ ᱛᱚ ᱡᱚᱵᱠᱤ ᱩᱱᱤ ᱟᱹᱠᱷᱨᱤᱧ ᱠᱮᱫᱟ, ᱟᱞᱮ ᱵᱟᱭ ᱠᱩᱞᱤ ᱞᱮᱫ ᱞᱮᱭᱟ, ᱛᱚᱵᱮ ᱩᱱᱠᱩ ᱫᱚ ᱩᱱᱤ ᱫᱚᱭ ᱟᱹᱠᱷᱨᱤᱧ ᱠᱮᱫᱟ ᱢᱤᱫᱴᱟᱝ ᱡᱚᱞᱦᱟ ᱥᱚᱢᱩᱫᱟᱭ ᱴᱷᱮᱱ᱾ ᱛᱚ ᱡᱚᱞᱦᱟ ᱥᱚᱢᱩᱫᱟᱭ ᱤᱧ ᱴᱷᱮᱱ ᱠᱚ ᱦᱮᱡ ᱮᱱᱟ, ᱱᱚᱝᱠᱟ ᱱᱚᱝᱠᱟ ᱟᱢ ᱢᱟᱨᱟᱝᱵᱟ ᱡᱟᱭᱜᱟᱭ ᱟᱹᱠᱷᱨᱤᱧ ᱠᱮᱫᱟ, ᱱᱚᱣᱟ ᱟᱞᱮ ᱞᱮ ᱦᱟᱛᱟᱣ ᱠᱮᱫᱟ᱾ ᱟᱫᱚᱧ ᱢᱮᱱᱫᱟ, ᱱᱚᱣᱟ ᱫᱚ ᱵᱟᱝ ᱦᱩᱭ ᱫᱟᱲᱮᱭᱟᱜᱼᱟ, ᱟᱞᱮ ᱵᱤᱱᱟᱹ ᱵᱩᱡᱷᱟᱹᱣ ᱚᱱᱟ ᱡᱟᱭᱜᱟ ᱪᱤᱠᱟᱹᱛᱮ ᱟᱹᱠᱷᱨᱤᱧᱟ? ᱛᱚᱵᱮ ᱩᱱ ᱥᱚᱢᱚᱭ ᱜᱮ ᱤᱧ ᱫᱚ ᱦᱮᱡ ᱠᱟᱛᱮ ᱡᱚᱞᱦᱟᱧ ᱢᱟᱱᱟ ᱠᱮᱫ ᱠᱚᱣᱟ, ᱵᱟᱝ, ᱱᱚᱣᱟ ᱡᱟᱭᱜᱟ ᱫᱚ ᱟᱞᱮ ᱫᱚ ᱵᱟᱞᱮ ᱟᱲᱟᱜᱟ᱾ ᱟᱨ ᱛᱚᱵᱮ ᱱᱚᱣᱟ ᱧᱮᱞᱚᱜ ᱠᱟᱱᱟ ᱡᱮ ᱵᱟᱣᱩᱱᱰᱟᱨᱤ, ᱪᱮᱫ ᱱᱚᱣᱟ ᱫᱚ ᱪᱮᱫ ᱟᱢ ᱴᱷᱮᱱ ᱠᱷᱚᱱ ᱟᱫᱮᱥ ᱠᱟᱛᱮ ᱠᱚ ᱵᱟᱣᱩᱱᱰᱟᱨᱤ ᱠᱮᱫᱟ ᱡᱮ ᱥᱮ ᱪᱮᱫ ᱞᱮᱠᱟ ᱢᱮᱱᱛᱮ? ᱱᱚᱣᱟ ᱫᱚᱠᱚ ᱤᱭᱟᱹ ᱠᱮᱫᱟ ᱵᱚᱞᱮ ᱤᱧ ᱵᱤᱱᱟᱹ ᱵᱩᱡᱷᱟᱹᱣ ᱛᱮ᱾ ᱟᱨ ᱚᱠᱟ ᱱᱚᱰᱮᱧ ᱦᱮᱡ ᱞᱮᱱᱟ, ᱡᱤᱥ ᱫᱤᱱ ᱠᱟᱹᱢᱤ ᱦᱩᱭᱩᱜ ᱠᱟᱱ ᱛᱟᱦᱮᱸᱫ ᱱᱚᱰᱮ ᱥᱩᱨᱩ 20 ᱛᱟᱹᱨᱤᱠᱷ, ᱛᱚ ᱩᱱ ᱦᱤᱞᱳᱜ ᱢᱟᱱᱟ ᱞᱟᱹᱜᱤᱫ ᱤᱧ ᱦᱮᱡ ᱞᱮᱱᱟ 20 ᱡᱩᱞᱟᱭ᱾ ᱛᱚ ᱩᱱ ᱡᱚᱠᱷᱟᱜ ᱜᱮ ᱤᱧ ᱪᱮᱫ ᱠᱚ ᱢᱮᱛᱟᱜᱼᱟ, ᱢᱟᱱᱟ ᱡᱚᱠᱷᱟᱜ ᱵᱟᱠᱚ ᱟᱸᱡᱚᱢ ᱞᱮᱫᱟ, ᱟᱨ ᱵᱟᱠᱚ ᱟᱸᱡᱚᱢ ᱞᱮᱫ ᱛᱮ ᱡᱚᱵᱚᱨᱡᱚᱥᱛᱤ ᱱᱚᱣᱟ ᱠᱚ ᱵᱮᱱᱟᱣ ᱠᱟᱫᱟ᱾ ᱵᱚᱞᱮ ᱱᱚᱣᱟ ᱟᱢᱟᱜ ᱡᱟᱭᱜᱟᱢ ᱢᱟᱱᱟ ᱠᱮᱫ ᱠᱚᱣᱟ ᱡᱮ ᱱᱚᱣᱟ ᱫᱚ ᱤᱧᱟᱹᱜ ᱡᱟᱭᱜᱟ ᱠᱟᱱᱟ, ᱟᱨ ᱛᱚ ᱡᱚᱵᱚᱨᱡᱚᱥᱛᱤ ᱩᱱ ᱡᱚᱠᱷᱟᱜ ᱟᱢ ᱠᱚ ᱢᱟᱱᱟ ᱠᱮᱫ ᱢᱟᱱᱟ ᱠᱮᱫᱤᱧᱟ᱾ ᱢᱟᱱᱟ ᱵᱷᱤᱰᱤᱭᱳᱧ ᱵᱮᱱᱟᱣᱮᱫ ᱠᱟᱱ ᱛᱟᱦᱮᱸᱜᱼᱟ, ᱛᱚ ᱵᱷᱤᱰᱤᱭᱳ ᱚᱱᱟ ᱵᱮᱱᱟᱣ ᱡᱚᱠᱷᱟᱜ ᱜᱮ ᱤᱧ ᱯᱷᱳᱱ ᱠᱚ ᱨᱮᱡ ᱠᱤᱫᱤᱧᱟ ᱟᱨ ᱱᱚᱸᱰᱮ ᱪᱮᱫ ᱠᱚ ᱢᱮᱛᱟᱜᱼᱟ, ᱦᱚᱴᱚᱜ ᱥᱟᱵ ᱠᱟᱛᱮ ᱦᱟᱱᱛᱮ ᱠᱚ ᱴᱷᱮᱠᱟᱣ ᱜᱚᱫ ᱠᱤᱫᱤᱧᱟ᱾ ᱟᱨ ᱠᱚ ᱢᱮᱛᱟᱹᱧᱟ, "ᱡᱚ ᱥᱟᱞᱟ ᱥᱩᱛᱟᱨ᱾" ᱵᱚᱞᱮ ᱦᱟᱱᱛᱮ ᱱᱟᱛᱮ ᱜᱟᱹᱞᱤ ᱜᱟᱞᱚᱪ ᱮᱢ ᱠᱟᱛᱮ ᱟᱢ ᱠᱚ ᱞᱟᱜᱟ ᱠᱮᱫ ᱮᱠᱫᱚᱢ ᱢᱮᱭᱟ ᱵᱟᱹᱲᱤᱡ ᱵᱟᱹᱲᱤᱡ ᱠᱚ ᱤᱭᱟᱹ ᱠᱤᱫᱤᱧᱟ, ᱨᱩᱣᱟᱹᱲ ᱠᱤᱫᱤᱧᱟ᱾ ᱵᱟᱫ ᱱᱚᱣᱟ ᱩᱱᱠᱩ ᱵᱟᱠᱚ ᱟᱸᱡᱚᱢ ᱞᱮᱫ ᱛᱮ ᱥᱮ ᱪᱮᱫ ᱠᱚ ᱢᱮᱛᱟᱜᱼᱟ, ᱱᱚᱣᱟ ᱠᱟᱢ ᱵᱟᱝ ᱤᱭᱟᱹ ᱞᱮᱱᱛᱮ ᱵᱚᱞᱮ ᱨᱚᱠᱟᱣ ᱞᱮᱱᱛᱮ ᱢᱤᱫᱴᱟᱝ ᱟᱵᱮᱫᱚᱱ ᱚᱞ ᱦᱩᱭᱱᱟ ᱛᱷᱟᱱᱟ ᱨᱮ᱾ ᱛᱚᱵᱮ ᱛᱷᱟᱱᱟ ᱪᱟᱞᱟᱣ ᱠᱟᱛᱮ ᱩᱱᱤ ᱵᱟᱲᱟ ᱵᱟᱹᱵᱩ ᱫᱚ ᱵᱟᱝ ᱧᱟᱢ ᱞᱮᱫᱮᱭᱟ, ᱩᱱᱤ ᱩᱱᱤ ᱠᱷᱚᱱ ᱰᱮᱰ ᱯᱟᱫᱽᱨᱤᱧ ᱧᱟᱢ ᱠᱮᱫᱮᱭᱟ, ᱯᱚᱵᱚᱱ ᱥᱤᱝ ᱧᱩᱛᱩᱢ ᱢᱤᱫᱴᱟᱝ ᱛᱟᱦᱮᱸ ᱠᱟᱱᱟ᱾ ᱟᱫᱚ ᱩᱱᱤ ᱴᱷᱮᱱ ᱤᱧ ᱥᱮᱱ ᱮᱱᱟ, ᱟᱫᱚ ᱢᱮᱱᱫᱟ ᱱᱚᱝᱠᱟ ᱱᱚᱝᱠᱟ ᱵᱚᱞᱮ ᱢᱤᱫᱴᱟᱝ ᱟᱵᱮᱫᱚᱱ ᱦᱮᱡ ᱠᱟᱛᱮᱧ ᱦᱮᱡ ᱠᱟᱱᱟ ᱵᱚᱞᱮ, ᱱᱚᱝᱠᱟ ᱱᱚᱝᱠᱟ ᱤᱧᱟᱹᱜ ᱡᱟᱭᱜᱟ ᱨᱮ ᱢᱤᱫᱴᱟᱝ ᱵᱟᱣᱩᱱᱰᱟᱨᱤ ᱠᱚ ᱜᱷᱮᱨᱟᱣ ᱮᱫᱟ᱾ ᱟᱫᱚᱭ ᱢᱮᱱᱫᱟ, ᱩᱱᱤ ᱢᱮᱛᱟᱫᱤᱧᱟ ᱤᱧ ᱫᱚ ᱵᱚᱞᱮ ᱡᱟᱢᱤᱱ ᱵᱤᱵᱟᱫ ᱛᱤᱧ ᱵᱟᱝ ᱠᱟᱱᱟ, ᱡᱟᱣ ᱥᱤᱳ ᱠᱮ ᱯᱟᱥ᱾ ᱟᱫᱚ ᱛᱟᱭᱚᱢ ᱛᱮ ᱥᱤᱳ ᱴᱷᱮᱱ ᱤᱧ ᱪᱟᱞᱟᱣ ᱮᱱᱟ, ᱩᱱᱤᱧ ᱧᱟᱯᱟᱢ ᱠᱮᱫᱮᱭᱟ ᱟᱨᱤᱧ ᱢᱮᱛᱟᱫᱮᱭᱟ, ᱱᱚᱝᱠᱟ ᱱᱚᱝᱠᱟ ᱢᱤᱫᱴᱟᱝ ᱤᱧᱟᱹᱜ ᱡᱟᱭᱜᱟ ᱨᱮ ᱢᱤᱫᱴᱟᱝ ᱵᱟᱣᱩᱱᱰᱟᱨᱤ ᱠᱚ ᱵᱮᱱᱟᱣ ᱮᱫᱟ ᱡᱚᱞᱦᱟ, ᱟᱫᱚ ᱚᱱᱟ ᱤᱭᱟᱹᱛᱮ ᱢᱤᱫᱴᱟᱝ ᱟᱵᱮᱫᱚᱱ ᱤᱧ ᱮᱢ ᱠᱟᱜ ᱢᱮᱭᱟ, ᱟᱫᱚ ᱱᱚᱝᱠᱟ ᱡᱮᱢᱚᱱ ᱱᱚᱣᱟ ᱵᱚᱞᱮ ᱵᱟᱝ ᱵᱮᱱᱟᱜ ᱞᱮᱠ ᱠᱟᱱᱟ᱾ ᱟᱫᱚ ᱩᱱᱤ ᱥᱤᱳ ᱥᱟᱦᱮᱵ ᱮ ᱢᱮᱱᱫᱟ, ᱴᱷᱤᱠ ᱜᱮᱭᱟ, ᱵᱚᱞᱮ 2-3 ᱫᱤᱱ ᱵᱟᱫ ᱱᱚᱸᱰᱮ ᱠᱷᱚᱡ ᱠᱚᱨᱢᱚᱪᱟᱨᱤᱧ ᱠᱩᱞᱮᱫ ᱠᱚᱣᱟ ᱡᱟᱸᱪ ᱞᱟᱹᱜᱤᱫ᱾ ᱞᱮᱠᱤᱱ ᱢᱚᱴᱟᱢᱩᱴᱤ ᱢᱟᱹᱦᱱᱟᱹ ᱫᱤᱱ ᱨᱮᱦᱚᱸ ᱡᱟᱸᱪ ᱞᱟᱹᱜᱤᱫ ᱚᱠᱚᱭ ᱦᱚᱸ ᱵᱟᱠᱚ ᱦᱮᱡ ᱞᱮᱱᱟ, ᱱᱟ ᱵᱟᱲᱟ ᱵᱟᱹᱵᱩ ᱱᱟ ᱥᱤᱳ ᱥᱟᱦᱮᱵ᱾ ᱤᱱᱟᱹ ᱛᱟᱭᱚᱢ ᱛᱮ ᱤᱧ ᱨᱮᱱ ᱩᱱᱠᱩ ᱜᱟᱛᱮ ᱠᱚ ᱴᱷᱮᱱ ᱤᱧ ᱥᱮᱱ ᱮᱱᱟ, ᱧᱟᱯᱟᱢ ᱱᱟᱹᱧ, ᱱᱚᱝᱠᱟ ᱱᱚᱝᱠᱟ ᱢᱟᱢᱞᱟ ᱠᱟᱱᱟ, ᱪᱮᱫ ᱞᱮᱠᱟ ᱦᱩᱭᱩᱜᱼᱟ᱾ ᱛᱚᱵᱮ ᱩᱱᱠᱩ ᱫᱚᱠᱚ ᱢᱮᱛᱟᱣᱫᱤᱧᱟ, ᱢᱤᱫᱴᱮᱱ ᱟᱵᱮᱫᱚᱱ ᱚᱞ ᱠᱟᱛᱮ ᱥᱤᱫᱷᱟᱹ ᱟᱭᱳᱜᱽ ᱵᱚᱱ ᱮᱢᱟᱭᱟ᱾ ᱛᱚ ᱚᱸᱰᱮ ᱚᱞ ᱠᱟᱛᱮ, ᱛᱚᱵᱮ ᱚᱸᱰᱮ ᱠᱷᱚᱡ ᱜᱮ ᱚᱱᱟ 4 ᱛᱟᱹᱨᱤᱠᱷ ᱪᱮᱠ ᱞᱟᱹᱜᱤᱫ ᱠᱚ ᱦᱮᱡ ᱞᱮᱱᱟ ᱵᱟᱲᱟ ᱵᱟᱹᱵᱩ ᱛᱟᱠᱚ᱾ ᱟᱪᱪᱷᱟ, ᱢᱮᱱ ᱠᱮᱫᱟ ᱟᱭᱳᱜᱽ, ᱛᱚ ᱚᱠᱚᱭ ᱴᱷᱮᱱ ᱟᱭᱳᱜᱽ ᱯᱮ ᱮᱢᱟᱫᱮ ᱛᱮ ᱱᱚᱣᱟ ᱫᱚ? ᱚᱠᱟ ᱫᱚᱠᱚ ᱢᱮᱛᱟᱭ ᱠᱟᱱ ᱨᱟᱥᱴᱨᱤᱭᱚ ᱚᱱᱩᱥᱩᱪᱤᱛ ᱡᱚᱱᱡᱟᱛᱤ ᱟᱭᱳᱜᱽ ᱨᱟᱸᱪᱤ, ᱩᱱᱤ ᱞᱮ ᱮᱢ ᱤᱭᱟᱹ ᱛᱟᱦᱮᱸᱜᱼᱟ ᱟᱵᱮᱫᱚᱱ᱾ ᱟᱨ ᱩᱱᱤ ᱯᱮ ᱟᱵᱮᱫᱚᱱ ᱚᱞ ᱠᱟᱛᱮ ᱮᱢᱟᱫᱮ ᱯᱮ, ᱛᱚ ᱤᱱᱟᱹ ᱵᱟᱫᱽ ᱨᱮ ᱱᱚᱰᱮ ᱡᱟᱸᱪ ᱯᱟᱲᱛᱟᱞ ᱞᱟᱹᱜᱤᱫ ᱠᱚ ᱦᱮᱡ ᱮᱱᱟ? ᱦᱮᱸ, ᱡᱮ ᱩᱱᱤ ᱟᱵᱮᱫᱚᱱ ᱮᱢ ᱠᱟᱛᱮ ᱛᱚ ᱱᱚᱰᱮ ᱡᱟᱸᱪ ᱞᱟᱹᱜᱤᱫ ᱠᱚ ᱦᱮᱡ ᱞᱮᱱᱟ 4 ᱥᱤᱛᱚᱢᱵᱚᱨ᱾ ᱟᱨ ᱡᱟᱸᱪ ᱯᱟᱲᱛᱟᱞ ᱯᱩᱨᱟᱹᱣ ᱦᱩᱭᱱᱟ, ᱯᱩᱨᱟᱹ ᱯᱟᱨᱪᱟ ᱱᱚᱠᱥᱟ ᱠᱚ ᱧᱮᱞ ᱠᱮᱫᱟ᱾ ᱟᱨ ᱤᱥᱠᱮ ᱵᱟᱫ ᱩᱱᱠᱩ ᱠᱚ ᱢᱮᱛᱟᱜ ᱠᱚᱣᱟ, ᱱᱤᱛ ᱱᱚᱣᱟ ᱡᱟᱭᱜᱟ ᱨᱮ ᱦᱟᱛ ᱟᱹᱣᱨᱤ ᱯᱮ ᱞᱟᱜᱟᱣᱟ᱾ ᱱᱤᱛ ᱟᱞᱮ ᱨᱤᱯᱳᱨᱴ ᱞᱮ ᱧᱟᱢ ᱠᱮᱫᱟ, ᱱᱚᱣᱟ ᱨᱤᱯᱳᱨᱴ ᱜᱮ ᱛᱟᱭᱚᱢ ᱛᱮ ᱦᱟᱱᱛᱮ ᱠᱷᱚᱱ ᱪᱮᱫ ᱟᱫᱮᱥ ᱦᱩᱭᱩᱜᱼᱟ, ᱤᱥᱠᱮ ᱵᱟᱫ ᱱᱚᱣᱟ ᱫᱚ ᱡᱟᱦᱟᱱᱟᱜ ᱚᱱᱟ ᱪᱮᱫ ᱠᱚ ᱢᱮᱛᱟᱜᱼᱟ, ᱯᱷᱮᱥᱞᱟ ᱦᱩᱭᱩᱜᱼᱟ᱾ ᱟᱨ ᱡᱮ ᱱᱚᱣᱟ ᱡᱟᱭᱜᱟ ᱫᱚ ᱟᱢ ᱚᱠᱚᱭ, ᱟᱢ ᱢᱟᱨᱟᱝ ᱜᱚ ᱥᱮ ᱟᱢ ᱦᱚᱯᱚᱱ ᱜᱚᱢ ᱞᱟᱹᱭ ᱠᱟᱱᱟ ᱡᱮ ᱱᱩᱭ ᱫᱚ ᱛᱤᱱᱟᱹᱜ ᱫᱤᱱ ᱨᱮ ᱚᱱᱟ ᱡᱟᱭᱜᱟ ᱫᱚᱭ ᱟᱹᱠᱷᱨᱤᱧ ᱠᱟᱫ ᱛᱮ, ᱞᱟᱜᱽᱵᱷᱟᱜᱽ ᱟᱢ ᱞᱟᱹᱭ ᱫᱟᱲᱮᱭᱟᱜᱼᱟ ᱚᱱᱟ? ᱚᱱᱟ ᱡᱟᱭᱜᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱡᱟᱭᱜᱟ ᱫᱚ ᱯᱟᱥᱮᱡ ᱞᱟᱦᱟ ᱵᱚᱪᱷᱚᱨ ᱜᱮ ᱯᱟᱥᱮᱡ ᱟᱹᱠᱷᱨᱤᱧ ᱠᱟᱫ ᱛᱟᱦᱮᱸᱜᱼᱟ᱾ ᱡᱮᱭᱥᱮ ᱠᱤ ᱞᱟᱦᱟ ᱵᱚᱪᱷᱚᱨ 2023 ᱨᱮ ᱱᱚᱣᱟ ᱨᱮᱫᱚ ᱪᱟᱥᱵᱟᱥ ᱦᱩᱭ ᱞᱮᱱᱟ᱾ ᱟᱫᱚ ᱤᱱᱟᱹ ᱵᱟᱫ ᱱᱮᱥ ᱫᱚ ᱪᱟᱥᱵᱟᱥ ᱵᱟᱝ ᱦᱩᱭ ᱞᱮᱱᱟ, ᱥᱮ ᱱᱤᱛ ᱫᱚ ᱱᱮᱥ ᱫᱚ ᱱᱚᱣᱟ ᱫᱚ ᱵᱟᱣᱩᱱᱰᱟᱨᱤ ᱠᱚ ᱵᱮᱱᱟᱣ ᱮᱫᱟ᱾ ᱟᱨ ᱱᱚᱣᱟ ᱫᱚᱠᱚ ᱵᱮᱱᱟᱣ ᱮᱫᱟ ᱚᱠᱚᱭ ᱵᱚᱱ ᱢᱮᱛᱟ ᱠᱚ ᱢᱩᱥᱞᱤᱢ ᱥᱚᱢᱩᱫᱟᱭ, ᱢᱩᱥᱞᱤᱢ ᱥᱚᱢᱩᱫᱟᱭ ᱱᱚᱣᱟ ᱫᱚᱠᱚ ᱦᱟᱛᱟᱣ ᱞᱮᱫᱟ᱾ ᱟᱨ ᱩᱱᱠᱩ ᱜᱮ ᱱᱚᱣᱟ ᱨᱮᱫᱚ ᱢᱤᱫᱴᱟᱝ ᱚᱱᱟ ᱠᱟᱵᱨᱤᱥᱛᱟᱱ ᱠᱚ ᱵᱮᱱᱟᱣ ᱮᱫᱟ᱾ ᱢᱚᱛᱞᱚᱵ ᱚᱱᱟ ᱚᱠᱚᱭ ᱠᱟᱵᱨᱤᱥᱛᱟᱱᱮᱢ ᱢᱮᱱ ᱠᱮᱫ ᱫᱚ, ᱱᱚᱣᱟ ᱫᱚ ᱦᱚᱲ ᱛᱚᱯᱟᱜ ᱡᱟᱭᱜᱟ? ᱦᱳᱭ, ᱦᱳᱭ, ᱦᱮᱸ, ᱦᱮᱸ, ᱦᱚᱲ ᱛᱚᱯᱟᱜ ᱡᱟᱭᱜᱟ ᱱᱚᱣᱟ ᱫᱚ᱾ ᱢᱚᱛᱞᱚᱵ ᱡᱚᱞᱦᱟ ᱠᱚ ᱛᱚᱯᱟᱜᱼᱟ ᱱᱚᱣᱟ ᱡᱟᱭᱜᱟ ᱨᱮᱫᱚ, ᱡᱮ ᱵᱚᱞᱮ ᱱᱚᱣᱟᱢ ᱧᱮᱞ ᱞᱮᱠᱷᱟᱱ ᱟᱢᱟᱜ ᱡᱟᱭᱜᱟ ᱠᱟᱱ ᱜᱮᱭᱟ᱾ ᱦᱮᱸ, ᱱᱚᱣᱟ ᱫᱚ ᱤᱧᱟᱹᱜ ᱠᱟᱱ ᱜᱮᱭᱟ᱾ ᱟᱨ ᱵᱤᱱᱟᱹ ᱵᱩᱡᱷᱟᱹᱣ ᱛᱮ ᱱᱚᱣᱟ ᱨᱮᱠᱚ ᱤᱭᱟᱹᱜ ᱠᱟᱱᱟ᱾ ᱦᱮᱸ, ᱵᱤᱱᱟᱹ ᱵᱩᱡᱷᱟᱹᱣ ᱛᱮ᱾ ᱛᱚ ᱛᱟᱦᱚᱞᱮ ᱞᱟᱹᱜᱤᱫ ᱛᱤᱱᱟᱹᱜ ᱵᱟᱨ ᱠᱚ ᱦᱮᱡ ᱠᱟᱱ ᱛᱟᱦᱮᱱᱟ? ᱱᱤᱛ ᱦᱟᱹᱵᱤᱡ ᱛᱮ ᱵᱟᱨ ᱫᱷᱟᱣ ᱠᱚ ᱦᱮᱡ ᱠᱟᱱᱟ᱾ ᱥᱟᱦᱮᱵᱽᱜᱚᱸᱡᱽ ᱨᱮᱱ ᱚᱠᱟ ᱫᱚᱠᱚ ᱢᱮᱛᱟᱜ ᱠᱟᱱᱟ SDPO, ᱩᱱᱤ ᱦᱮᱡ ᱠᱟᱛᱮ ᱯᱩᱨᱟᱹ ᱨᱤᱯᱳᱨᱴ ᱵᱚᱞᱮ ᱚᱞ ᱠᱟᱛᱮ ᱤᱫᱤ ᱠᱮᱫᱟ᱾ ᱟᱨ ᱩᱱᱤ ᱦᱚᱸ ᱵᱚᱞᱮ ᱚᱠᱟ ᱤᱧ ᱢᱟᱨᱟᱝ ᱜᱚ ᱱᱤᱛ ᱢᱮᱱᱟᱭ ᱟᱨ ᱤᱧ ᱢᱟᱨᱟᱝ ᱫᱚ ᱠᱩᱪ ᱫᱤᱱ ᱯᱟᱦᱞᱮ ᱵᱟᱹᱲᱤᱡ ᱮᱱᱟ᱾ ᱟᱫᱚ ᱩᱱᱤ ᱛᱟᱭᱚᱢ ᱛᱮ ᱩᱱᱤ SDPOᱭ ᱢᱮᱛᱟ ᱫᱮᱭᱟ, ᱱᱚᱣᱟ ᱡᱟᱭᱜᱟ ᱫᱚ ᱪᱮᱫ ᱞᱟᱹᱜᱤᱫ ᱮᱢ ᱟᱹᱠᱷᱨᱤᱧ ᱠᱮᱫᱟ? ᱟᱯᱮᱭᱟᱜ ᱡᱟᱭᱜᱟ ᱵᱟᱝ ᱵᱟᱸᱴᱣᱟᱨᱟ ᱛᱟᱯᱮᱭᱟ ᱟᱨ ᱟᱢ ᱵᱮᱵᱩᱡᱷᱟᱹᱣ ᱡᱟᱭᱜᱟ ᱪᱮᱫ ᱞᱟᱹᱜᱤᱫ ᱮᱢ ᱟᱹᱠᱷᱨᱤᱧ ᱠᱮᱫᱟ? ᱩᱱᱤ ᱚᱱᱟᱭ ᱚᱱᱠᱟᱭ ᱢᱮᱛᱟ ᱫᱮᱭᱟ, ᱤᱧ ᱢᱟᱨᱟᱝ ᱜᱚ ᱦᱚᱲ ᱢᱮᱱ ᱦᱚᱪᱚᱭᱮᱱᱟᱭ ᱵᱚᱞᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱩᱱᱤ ᱵᱚᱭᱟᱱᱮ ᱮᱢ ᱠᱮᱫᱟ ᱦᱮᱢᱪᱟᱸᱫᱽ ᱵᱮᱥᱨᱟ, ᱵᱩᱡᱷᱟᱹᱣ ᱫᱟᱲᱮᱭᱟᱜ ᱠᱟᱱᱟ ᱯᱮ ᱡᱮ ᱩᱱᱤ ᱱᱚᱣᱟ ᱜᱮᱭ ᱢᱮᱱᱫᱟ ᱚᱸᱰᱮ ᱡᱮ ᱛᱤᱱᱟᱹᱜ ᱫᱤᱱ ᱢᱟᱲᱟᱝ ᱨᱮ ᱪᱮᱠᱟ ᱞᱮᱱᱟ ᱠᱚ ᱵᱟᱠᱚ ᱪᱮᱠᱟ ᱞᱮᱱᱟ ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ, ᱢᱮᱱᱠᱷᱟᱱ ᱟᱞᱮᱨᱮᱱ ᱡᱟᱦᱟᱸ ᱢᱟᱨᱟᱝ ᱜᱚ ᱢᱮᱱᱟᱭᱟ ᱩᱱᱤᱭᱟᱜ ᱥᱟᱭᱤᱱ ᱫᱚ ᱚᱱᱟ ᱨᱮᱫᱚ ᱵᱟᱹᱱᱩᱜᱼᱟ ᱱᱟᱦᱟᱜ, ᱟᱨ ᱟᱞᱮ ᱠᱚᱣᱟᱜ ᱛᱤᱱᱟᱹᱜ ᱵᱚᱭᱦᱟ ᱢᱮᱱᱟᱜ ᱞᱮᱭᱟ ᱟᱞᱮ ᱠᱚᱣᱟᱜ ᱥᱟᱭᱤᱱ ᱦᱚᱸ ᱵᱟᱹᱱᱩᱜᱼᱟ ᱚᱸᱰᱮ, ᱴᱷᱤᱠ ᱜᱮᱭᱟ᱾ ᱟᱨ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱥᱟᱶᱛᱮ ᱡᱮ ᱵᱚᱞᱮ ᱚᱱᱟ ᱡᱟᱦᱟᱸ ᱚᱛ ᱦᱟᱥᱟ ᱠᱟᱱᱟ, ᱚᱱᱟ ᱚᱛ ᱦᱟᱥᱟ ᱫᱚ ᱱᱟᱦᱟᱜ ᱫᱟᱱ ᱧᱩᱛᱩᱢ ᱛᱮᱠᱚ ᱦᱟᱛ ᱟᱠᱟᱫᱼᱟ ᱩᱱᱠᱩ ᱢᱩᱥᱞᱟᱹ ᱫᱚ, ᱫᱟᱱ ᱧᱩᱛᱩᱢ ᱛᱮ, ᱠᱟᱨᱚᱱ ᱠᱤᱨᱤᱧ ᱛᱮᱢᱟ ᱵᱟᱝᱠᱚ ᱫᱟᱲᱮᱭᱟᱜ ᱠᱟᱱᱟ, ᱠᱤᱨᱤᱧ ᱟᱹᱠᱷᱨᱤᱧ ᱛᱮᱢᱟ ᱵᱟᱝᱠᱚ ᱫᱟᱲᱮᱭᱟᱜ ᱠᱟᱱᱟ᱾ ᱢᱮᱱᱠᱷᱟᱱ ᱚᱱᱟ ᱫᱟᱱ ᱧᱩᱛᱩᱢ ᱦᱟᱥᱟ, ᱤᱧ ᱡᱚᱛᱚ ᱴᱩᱠᱩᱧ ᱵᱟᱲᱟᱭᱟ, ᱤᱧ ᱛᱚᱛᱚ ᱴᱩᱠᱩ ᱜᱤᱧ ᱞᱟᱹᱭ ᱯᱮ ᱜᱟᱛᱮ ᱠᱚ, ᱡᱮ ᱵᱚᱞᱮ ᱫᱟᱱ ᱧᱩᱛᱩᱢ ᱛᱮᱫᱚ 4 ᱠᱟᱴᱷᱟ ᱧᱩᱛᱩᱢ, 4 ᱠᱟᱴᱷᱟ ᱦᱟᱥᱟ ᱧᱩᱛᱩᱢ ᱛᱮᱠᱚ ᱦᱟᱛᱟ ᱢᱩᱥᱞᱟᱹ ᱡᱚᱞᱦᱟ ᱫᱚ, ᱴᱷᱤᱠ ᱜᱮᱭᱟ᱾ ᱱᱚᱣᱟ ᱠᱟᱱ ᱜᱮᱭᱟ ᱥᱤᱥᱴᱮᱢ ᱩᱱᱠᱩᱣᱟᱜ, ᱟᱨ ᱱᱚᱣᱟ ᱠᱟᱱ ᱜᱮᱭᱟ ᱩᱱᱠᱩᱣᱟᱜ ᱦᱟᱹᱛᱭᱟᱹᱨ, ᱡᱮ ᱵᱚᱞᱮ ᱪᱮᱠᱟ ᱞᱮᱠᱟᱛᱮ ᱥᱟᱱᱛᱟᱲᱟᱜ ᱡᱚᱢᱤ ᱵᱚᱱ ᱦᱟᱛ ᱫᱟᱲᱮᱭᱟᱜᱼᱟ ᱥᱮ ᱵᱚᱱ ᱫᱚᱠᱷᱚᱞ ᱫᱟᱲᱮᱭᱟᱜᱼᱟ᱾ ᱱᱟᱦᱟᱜ ᱱᱚᱝᱠᱟ ᱚᱞ ᱢᱮᱱᱟᱜᱼᱟ ᱚᱱᱟ ᱠᱟᱜᱚᱡᱽ ᱨᱮ, ᱡᱮ ᱵᱚᱞᱮ ᱵᱟᱝᱢᱟ ᱠᱟᱛᱷᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱱᱚᱣᱟ ᱡᱚᱢᱤ ᱡᱟᱦᱟᱸ ᱠᱟᱱᱟ, ᱵᱟᱝᱢᱟ ᱠᱟᱛᱷᱟ ᱫᱟᱱ ᱧᱩᱛᱩᱢ ᱛᱮ ᱮᱢ ᱦᱩᱭ ᱠᱟᱱᱟ, ᱠᱤᱨᱤᱧ ᱫᱚ ᱵᱟᱝ ᱠᱟᱱᱟ ᱱᱟᱦᱟᱜ, ᱢᱟᱱᱮ ᱫᱟᱱ ᱮᱢ ᱦᱩᱭ ᱠᱟᱱᱟ, ᱴᱷᱤᱠ ᱜᱮᱭᱟ᱾ ᱚᱱᱟᱨᱮ ᱟᱡ ᱢᱟᱨᱟᱝ ᱵᱟᱵᱟᱣᱟᱜ ᱥᱟᱭᱤᱱ ᱦᱚᱸ ᱢᱮᱱᱟᱜᱼᱟ, ᱦᱮᱢᱪᱟᱸᱫᱽ ᱦᱮᱢᱵᱨᱚᱢᱟᱜ ᱡᱟᱦᱟᱸ ᱟᱡ ᱢᱟᱨᱟᱝ ᱵᱟᱵᱟᱣᱟᱜ ᱥᱟᱭᱤᱱ ᱦᱚᱸ ᱚᱱᱟᱨᱮ ᱢᱮᱱᱟᱜᱼᱟ᱾ ᱢᱮᱱᱠᱷᱟᱱ ᱜᱟᱛᱮ ᱠᱚ, ᱱᱚᱣᱟ ᱢᱟ ᱟᱵᱚᱣᱟᱜ ᱥᱟᱱᱛᱟᱲ ᱥᱚᱢᱟᱡᱽ ᱠᱷᱚᱱ ᱢᱟ ᱵᱤᱨᱳᱫᱷ ᱠᱟᱱᱟ, ᱱᱚᱣᱟ ᱢᱟ ᱟᱵᱚ ᱥᱟᱱᱛᱟᱲ ᱥᱚᱢᱟᱡᱽ ᱠᱷᱚᱱ ᱢᱟ ᱵᱤᱨᱳᱫᱷ ᱜᱮᱭᱟ ᱟᱵᱚᱣᱟᱜ ᱡᱚᱢᱤᱱ ᱠᱤᱨᱤᱧ ᱟᱹᱠᱷᱨᱤᱧ ᱠᱷᱚᱱ ᱢᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱛᱟᱦᱚᱞᱮ ᱛᱤᱱᱟᱹᱜ ᱡᱳᱨ ᱡᱩᱞᱩᱢ ᱠᱚᱨᱟᱣ ᱠᱟᱛᱮ ᱡᱮ ᱵᱚᱞᱮ ᱱᱚᱝᱠᱟ ᱟᱵᱚ ᱪᱮᱛᱟᱱ ᱨᱮ ᱱᱟᱦᱟᱪᱟᱨ ᱠᱚ ᱠᱟᱹᱢᱤᱭᱮᱫ ᱠᱟᱱᱟ, ᱥᱮ ᱡᱚᱢᱤ ᱡᱚᱢᱟ ᱠᱚ ᱦᱟᱛᱟᱣᱮᱫ ᱛᱟᱵᱚᱱᱟ, ᱥᱮ ᱟᱵᱚᱣᱟᱜ ᱚᱛ ᱦᱟᱥᱟ ᱠᱚ ᱨᱮᱡ ᱮᱫ ᱵᱚᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱴᱷᱤᱠ ᱜᱮᱭᱟ᱾ ᱟᱨ ᱡᱟᱦᱟᱸ ᱯᱩᱞᱤᱥ ᱯᱨᱚᱥᱟᱥᱚᱱ ᱢᱮᱱᱟᱜ ᱠᱚᱣᱟ, ᱱᱩᱠᱩ ᱱᱟᱦᱟᱜ ᱠᱚ ᱦᱮᱡ ᱞᱮᱱᱟ, ᱦᱮᱡ ᱠᱟᱛᱮ ᱱᱟᱦᱟᱜ ᱠᱚ ᱢᱟᱱᱟ ᱵᱟᱲᱟ ᱦᱚᱴᱚ ᱠᱟᱜ ᱠᱚᱣᱟ᱾ ᱡᱩᱫᱤ ᱢᱟᱱᱟ ᱛᱮᱠᱚ ᱵᱟᱛᱟᱣ ᱞᱮᱱᱠᱷᱟᱱ ᱢᱟ ᱴᱷᱤᱠ ᱜᱮᱭᱟ, ᱟᱨ ᱵᱟᱝᱠᱷᱟᱱ ᱫᱚ ᱵᱮᱵᱚᱥᱛᱷᱟ ᱟᱵᱚ ᱦᱚᱸᱵᱚᱱ ᱦᱟᱛᱟ, ᱚᱱᱟᱜᱤᱧ ᱢᱮᱱ ᱫᱚᱦᱚ ᱠᱟᱜ ᱠᱟᱱᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱠᱟᱛᱮ ᱨᱤᱯᱞᱟᱭ ᱤᱧ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱵᱷᱤᱰᱤᱭᱳᱧ ᱪᱟᱵᱟᱭᱮᱫ ᱠᱟᱱᱟ᱾ ᱢᱟ ᱛᱟᱦᱚᱞᱮ ᱢᱩᱪᱟᱹᱫ ᱨᱮ ᱡᱚᱦᱟᱨ᱾